ᱯᱩᱨᱱᱟᱹᱯᱟᱹᱱᱤ ᱡᱟᱦᱮᱨ ᱜᱟᱲ ᱨᱤᱱ ᱵᱚᱸᱜᱟ ᱵᱩᱨᱩ ᱠᱩᱢᱵᱽᱲᱩ ᱤᱫᱤ ᱟᱛᱮᱫ ᱛᱮᱦᱮᱧ ᱯᱩᱨᱱᱟᱹᱯᱟᱹᱱᱤ ᱟᱹᱛᱩ ᱨᱮ ᱢᱟᱹᱡᱷᱤ ᱵᱟᱵᱟ ᱠᱚᱣᱟᱜ, ᱯᱟᱨᱜᱟᱱᱟ ᱵᱟᱵᱟ ᱠᱚᱣᱟᱜ ᱢᱤᱫᱴᱟᱝ ᱢᱟᱨᱟᱝ ᱵᱤᱪᱟᱹᱨ ᱧᱮᱞ ᱧᱟᱢ ᱟᱠᱟᱱᱟ᱾ ᱛᱮᱦᱮᱧ ᱯᱩᱨᱱᱟᱹᱯᱟᱹᱱᱤ ᱟᱹᱛᱩ ᱨᱮ ᱱᱚᱣᱟ ᱴᱚᱴᱷᱟ ᱨᱤᱱ 11 ᱜᱚᱴᱟᱝ ᱢᱟᱹᱡᱷᱤ ᱵᱟᱵᱟ, ᱴᱤᱠᱨᱟᱹ ᱜᱷᱟᱴ ᱨᱤᱱ ᱯᱟᱨᱜᱟᱱᱟ, ᱜᱷᱟᱴ ᱯᱟᱨᱜᱟᱱᱟ, ᱢᱟᱹᱨᱥᱟᱹᱯᱟᱲ ᱜᱷᱟᱴ ᱨᱤᱱ ᱜᱷᱟᱴ ᱯᱟᱨᱜᱟᱱᱟ ᱟᱨ ᱯᱩᱨᱱᱟᱹᱯᱟᱹᱱᱤ ᱢᱩᱠᱟᱹᱢ ᱨᱤᱱ ᱢᱩᱠᱟᱹᱢ ᱯᱟᱨᱜᱟᱱᱟ ᱥᱟᱶᱛᱮ ᱵᱟᱨᱭᱟ ᱯᱤᱲ ᱯᱟᱨᱜᱟᱱᱟ ᱟᱨ ᱵᱤᱳ ᱟᱥᱮᱠᱟ ᱨᱤᱱ ᱠᱟᱹᱢᱤᱭᱟᱹ ᱠᱚ ᱥᱟᱶᱛᱮ ᱟᱥᱮᱠᱟ ᱦᱮᱰ ᱚᱯᱷᱤᱥ ᱨᱤᱱ ᱠᱟᱹᱢᱤᱭᱟᱹ ᱥᱩᱨᱡᱚ ᱦᱮᱢᱵᱨᱚᱢ ᱜᱚᱢᱠᱮ ᱮᱢᱟᱱ ᱠᱚ ᱱᱚᱣᱟ ᱢᱤᱴᱤᱝ ᱨᱮᱠᱚ ᱥᱮᱴᱮᱨ ᱞᱮᱱᱟ᱾ ᱟᱨ ᱛᱮᱦᱮᱧ ᱱᱚᱣᱟ ᱡᱟᱦᱟᱸ ᱜᱷᱚᱴᱚᱱ ᱦᱩᱭ ᱞᱮᱱ ᱫᱚ ᱪᱟᱞᱟᱣᱮᱱ 16 ᱛᱟᱹᱨᱤᱠᱷ ᱦᱤᱞᱳᱜ ᱯᱩᱨᱱᱟᱹᱯᱟᱹᱱᱤ ᱟᱹᱛᱩ ᱨᱤᱱ ᱵᱚᱸᱜᱟ ᱵᱩᱨᱩ ᱡᱟᱦᱟᱸ ᱠᱚ ᱠᱩᱢᱵᱽᱲᱩ ᱞᱮᱫ ᱠᱚᱣᱟ, ᱱᱚᱣᱟ ᱤᱫᱤ ᱠᱟᱛᱮᱫ ᱛᱮᱦᱮᱧ ᱢᱮᱱᱫᱚ 1 ᱛᱟᱹᱨᱤᱠᱷ ᱦᱩᱭ ᱟᱠᱟᱱᱟ᱾ 16 ᱛᱟᱹᱨᱤᱠᱷ ᱜᱷᱚᱴᱚᱱ ᱜᱷᱚᱴᱟᱣ ᱟᱠᱟᱱᱟ ᱟᱨ 1 ᱛᱟᱹᱨᱤᱠᱷ ᱦᱩᱭ ᱟᱠᱟᱱ ᱤᱫᱤ ᱠᱟᱛᱮᱫ ᱨᱮᱦᱚᱸ ᱯᱩᱞᱤᱥ ᱯᱨᱚᱥᱟᱥᱚᱱ ᱱᱤᱛᱚᱝ ᱵᱷᱳᱨ ᱪᱮᱫ ᱦᱚᱸ ᱵᱟᱭ ᱪᱮᱠᱟ ᱟᱠᱟᱫᱼᱟ᱾ ᱢᱤᱫᱴᱟᱝ ᱜᱟᱱ ᱚᱠᱚᱭ ᱦᱚᱦᱚ ᱤᱫᱤ ᱠᱟᱛᱮᱫ ᱠᱩᱞᱤ ᱠᱩᱯᱞᱤ ᱦᱚᱸ ᱵᱟᱭ ᱠᱚᱨᱟᱣ ᱟᱠᱟᱫᱼᱟ, ᱪᱮ ᱢᱤᱫᱴᱟᱝ ᱤᱱᱵᱷᱮᱥᱴᱤᱜᱮᱥᱚᱱ ᱢᱟᱲᱟᱝ ᱥᱮᱫ ᱦᱚᱸ ᱵᱟᱭ ᱞᱟᱦᱟ ᱟᱠᱟᱫᱼᱟ᱾ ᱱᱚᱣᱟ ᱠᱚ ᱧᱮᱞ ᱠᱟᱛᱮᱫ ᱜᱮ ᱛᱮᱦᱮᱧ ᱱᱚᱣᱟ ᱴᱚᱴᱷᱟ ᱨᱤᱱ ᱢᱟᱹᱡᱷᱤ ᱵᱟᱵᱟ ᱠᱚ ᱟᱨ ᱯᱟᱨᱜᱟᱱᱟ ᱵᱟᱵᱟ ᱠᱚ ᱮᱢᱟᱱ ᱠᱚ ᱱᱚᱰᱮ ᱢᱤᱫᱴᱟᱝ ᱫᱩᱯᱲᱩᱵ ᱠᱚ ᱫᱚᱦᱚ ᱟᱠᱟᱫᱼᱟ, ᱡᱟᱦᱟᱸ ᱟᱯᱮ ᱯᱮ ᱧᱮᱞ ᱫᱟᱲᱮᱭᱟᱜ ᱠᱟᱱᱟ᱾ ᱱᱚᱣᱟ ᱫᱩᱯᱲᱩᱵ ᱨᱮ ᱱᱚᱣᱟ ᱜᱮᱠᱚ ᱜᱟᱯᱟᱞᱢᱟᱨᱟᱣ ᱠᱟᱱᱟ ᱫᱚ, ᱛᱮᱦᱮᱧ ᱯᱩᱞᱤᱥ ᱯᱨᱚᱥᱟᱥᱚᱱ ᱪᱮᱫ ᱮ ᱪᱮᱠᱟᱭᱮᱫᱼᱟ, ᱪᱮᱫᱟᱜ ᱵᱟᱭ ᱥᱟᱵᱮᱫ ᱠᱚᱣᱟ? ᱡᱩᱫᱤ ᱱᱚᱝᱠᱟ ᱜᱮ ᱯᱩᱞᱤᱥ ᱯᱨᱚᱥᱟᱥᱚᱱ ᱟᱵᱚ ᱯᱨᱚᱛᱤ ᱚᱵᱚᱦᱮᱲᱟ ᱟᱠᱟᱭ ᱨᱮᱜᱮ ᱛᱟᱦᱮᱱᱟ, ᱢᱮᱱᱠᱷᱟᱱ ᱦᱤᱡᱩᱜ ᱠᱟᱱ ᱫᱤᱱ ᱨᱮ ᱟᱨ ᱱᱚᱣᱟ ᱥᱩᱨ ᱫᱤᱱ ᱨᱮᱜᱮ ᱢᱤᱫᱴᱟᱝ ᱢᱟᱨᱟᱝ ᱢᱤᱪᱷᱤᱞ ᱟᱱᱫᱳᱞᱚᱱ ᱥᱟᱯᱲᱟᱣ ᱞᱟᱹᱜᱤᱫ ᱠᱚ ᱜᱟᱞᱢᱟᱨᱟᱣ ᱠᱟᱱᱟ᱾ ᱜᱷᱚᱴᱚᱱ ᱟᱯᱮ ᱯᱮ ᱵᱟᱲᱟᱭ ᱞᱮᱫ ᱜᱮᱭᱟ, ᱠᱮᱣᱡᱷᱚᱨ ᱦᱟᱴᱳᱰᱤ ᱵᱞᱚᱠ ᱨᱮᱱᱟᱜ ᱯᱩᱨᱱᱟᱹᱯᱟᱹᱱᱤ ᱟᱹᱛᱩ, ᱡᱟᱦᱟᱸ ᱨᱮᱫᱚ 16 ᱛᱟᱹᱨᱤᱠᱷ ᱦᱤᱞᱳᱜ ᱧᱤᱫᱟᱹ ᱵᱚᱸᱜᱟ ᱵᱩᱨᱩ ᱠᱚ ᱠᱩᱢᱵᱽᱲᱩ ᱞᱮᱫ ᱠᱚᱣᱟ᱾ ᱚᱱᱟ ᱥᱟᱶᱛᱮ ᱢᱚᱫᱷᱩᱵᱚᱱ, ᱱᱚᱣᱟ ᱯᱩᱨᱱᱟᱹᱯᱟᱹᱱᱤ ᱟᱹᱛᱩ ᱥᱩᱨ ᱢᱚᱫᱷᱩᱵᱚᱱ ᱨᱮᱦᱚᱸ ᱱᱚᱣᱟ ᱥᱮᱢ ᱜᱷᱚᱴᱚᱱᱟ ᱧᱮᱞ ᱧᱟᱢ ᱞᱮᱱᱟ᱾ ᱚᱸᱰᱮ ᱦᱚᱸ ᱵᱚᱸᱜᱟ ᱵᱩᱨᱩ ᱚᱱᱠᱟ ᱠᱚ ᱪᱟᱯᱟᱫ ᱜᱤᱰᱤ ᱞᱮᱫ ᱠᱚᱣᱟ, ᱦᱚᱱᱩᱢᱟᱱ ᱯᱷᱳᱴᱳ ᱠᱚ ᱞᱟᱜᱟᱣ ᱞᱮᱫᱼᱟ ᱚᱸᱰᱮ ᱦᱚᱸ᱾ ᱚᱱᱟ ᱵᱟᱨᱥᱤᱧ ᱯᱮ ᱢᱟᱦᱟ ᱯᱟᱨᱚᱢ, ᱢᱮᱱᱫᱚ 21 ᱛᱟᱹᱨᱤᱠᱷ ᱵᱟᱲᱟᱭᱮᱱᱟ ᱫᱚ ᱛᱮᱞᱳᱜᱟᱹᱰᱤᱭᱟᱹ ᱨᱮᱦᱚᱸ ᱱᱚᱝᱠᱟᱱ ᱜᱷᱚᱴᱚᱱᱟ ᱜᱷᱚᱴᱟᱣ ᱟᱠᱟᱱᱟ᱾ ᱱᱚᱣᱟ ᱜᱷᱚᱴᱚᱱᱟ ᱵᱟᱨᱚᱢᱵᱟᱨ ᱜᱚᱴᱟ ᱯᱟᱲᱟ ᱧᱮᱞ ᱠᱟᱛᱮᱫ ᱛᱮᱦᱮᱧ ᱱᱚᱣᱟ ᱫᱩᱯᱲᱩᱵ ᱨᱮᱠᱚ ᱱᱚᱣᱟ ᱜᱮᱠᱚ ᱥᱟᱨᱮᱜᱼᱟ ᱫᱚ ᱯᱩᱞᱤᱥ ᱪᱮᱫ ᱦᱚᱸ ᱵᱟᱭ ᱪᱤᱠᱟᱹᱭᱮᱫᱼᱟ, ᱟᱵᱚ ᱯᱩᱞᱤᱥ ᱴᱷᱮᱱ ᱯᱨᱮᱥᱚᱨ ᱞᱟᱹᱜᱤᱫ ᱢᱤᱫᱴᱟᱝ ᱢᱟᱨᱟᱝ ᱟᱱᱫᱳᱞᱚᱱ ᱯᱚᱱᱛᱷᱟ ᱵᱚ ᱤᱫᱤᱭᱟ ᱢᱮᱱᱛᱮ ᱠᱚ ᱞᱟᱹᱭ ᱦᱚᱪᱚᱭᱮᱫᱼᱟ᱾ ᱫᱮᱞᱟ ᱵᱚᱱ ᱱᱚᱰᱮ ᱦᱮᱡ ᱥᱮᱴᱮᱨ ᱟᱠᱟᱱ ᱜᱚᱢᱠᱮ ᱠᱚ ᱪᱮᱫ ᱠᱚ ᱢᱮᱱᱮᱫᱼᱟ, ᱱᱚᱣᱟ ᱵᱚ ᱵᱟᱲᱟᱭᱟ᱾ ᱛᱚᱵᱮ ᱛᱮᱦᱮᱧ ᱟᱞᱮ ᱯᱩᱨᱱᱟᱹᱯᱟᱹᱱᱤ ᱟᱹᱛᱩ ᱨᱮ ᱛᱚ ᱱᱩᱱᱟᱹᱜ ᱢᱟᱨᱟᱝ ᱫᱩᱲᱩᱵ ᱢᱤᱫᱴᱟᱝ ᱫᱚᱦᱚ ᱞᱮᱱᱟ, ᱡᱟᱦᱟᱸ ᱫᱚ ᱟᱹᱰᱤ ᱟᱭᱢᱟ ᱡᱟᱭᱜᱟ ᱨᱤᱱ ᱢᱟᱹᱡᱷᱤ ᱠᱚ ᱟᱨ ᱢᱩᱠᱟᱹᱢ ᱢᱟᱹᱡᱷᱤ ᱵᱟᱵᱟ ᱠᱚ ᱟᱨ ᱟᱥᱮᱠᱟ ᱨᱤᱱ ᱦᱮᱰ ᱚᱯᱷᱤᱥ ᱠᱷᱚᱱ ᱦᱚᱸᱠᱚ ᱦᱮᱡ ᱞᱮᱱ ᱛᱟᱦᱮᱸᱫ᱾ ᱛᱚ ᱱᱚᱰᱮ ᱟᱵᱚ ᱜᱟᱞᱢᱟᱨᱟᱣ ᱡᱮ ᱫᱚᱦᱚ ᱞᱮᱱᱟ, ᱱᱚᱣᱟ ᱜᱟᱞᱢᱟᱨᱟᱣ ᱨᱮᱫᱚ ᱞᱮ ᱫᱚᱦᱚ ᱞᱮᱫ ᱛᱟᱦᱮᱸᱫ ᱡᱮ ᱟᱵᱚᱨᱮᱱ ᱵᱚᱸᱜᱟ ᱵᱩᱨᱩ ᱠᱚ ᱟᱱᱟᱴ ᱨᱮ, ᱮᱴᱠᱮᱴᱚᱬᱮ ᱨᱮ ᱢᱮᱱᱟᱜ ᱠᱚᱣᱟ, ᱚᱱᱟ ᱥᱟᱶᱛᱮ ᱟᱵᱚ ᱟᱭᱢᱟ ᱡᱟᱭᱜᱟ ᱨᱮ ᱡᱟᱦᱟᱸ ᱧᱮᱞᱚᱜ ᱠᱟᱱᱟ ᱵᱚᱸᱜᱟ ᱵᱩᱨᱩ ᱠᱚᱠᱚ᱾ ᱟᱪᱪᱷᱟ, ᱵᱟᱝ, ᱱᱚᱣᱟ ᱤᱫᱤ ᱠᱟᱛᱮ ᱟᱯᱮ FIR ᱯᱮ ᱮᱢ ᱠᱮᱜᱼᱟ ᱪᱮ ᱵᱟᱝ? ᱦᱚᱸ, ᱛᱷᱟᱱᱟ ᱨᱮᱫᱚ FIR ᱫᱚ ᱮᱢ ᱟᱠᱟᱱᱟ᱾ FIR ᱮᱢ ᱠᱟᱛᱮ ᱪᱮᱫ ᱠᱚ ᱪᱤᱠᱟᱹ ᱠᱮᱜᱼᱟ ᱯᱩᱞᱤᱥ ᱠᱚ? ᱩᱱᱠᱩ ᱟᱠᱚ ᱠᱚ ᱢᱮᱱᱮᱫᱼᱟ ᱤᱱᱠᱩᱣᱟᱨᱤ ᱞᱟᱹᱜᱤᱫ ᱱᱟᱦᱟᱜ ᱚᱱᱠᱟ ᱠᱚ ᱯᱨᱚᱥᱮᱥᱮᱜᱼᱟ᱾ ᱮᱱᱠᱷᱟᱱ ᱚᱱᱟ ᱨᱮᱱᱟᱜ ᱟᱞᱮ ᱛᱷᱟᱱᱟ ᱨᱮ ᱡᱮ ᱤᱱᱠᱩᱣᱟᱨᱤ ᱵᱟᱠᱷᱨᱟ ᱠᱚ ᱢᱮᱱ ᱠᱮᱜᱼᱟ, ᱟᱫᱚ ᱚᱱᱟ ᱞᱟᱹᱜᱤᱫ ᱦᱚᱸ ᱱᱟᱦᱟᱜ ᱟᱞᱮ ᱦᱚᱸᱞᱮ ᱪᱟᱞᱟᱣ ᱞᱮᱱ ᱛᱟᱦᱮᱸᱫ ᱢᱟᱹᱡᱷᱤ ᱨᱮ᱾ ᱟᱫᱚ ᱩᱱᱠᱩ ᱠᱚ ᱢᱮᱱ ᱠᱮᱜᱼᱟ ᱡᱮ ᱟᱞᱮ ᱦᱚᱸᱞᱮ ᱪᱮᱥᱴᱟ ᱞᱮ ᱫᱚᱦᱚ ᱟᱠᱟᱫ ᱜᱮᱭᱟ, ᱡᱩᱫᱤ ᱱᱟᱦᱟᱜ ᱚᱵᱷᱤᱡᱩᱠᱛᱚᱭ ᱥᱟᱵᱚᱜ ᱠᱟᱱ ᱠᱷᱟᱱ ᱱᱟᱦᱟᱜ ᱟᱞᱮ ᱫᱚ ᱛᱩᱨᱚᱱᱛᱚ ᱩᱱᱤ ᱪᱮᱛᱟᱱ ᱨᱮ ᱠᱟᱨᱡᱚᱱᱩᱥᱴᱷᱟᱱ ᱫᱚᱞᱮ ᱦᱟᱛᱟᱣᱮᱫᱼᱟ᱾ ᱟᱪᱪᱷᱟ, ᱮᱱᱠᱷᱟᱱ ᱛᱮᱦᱮᱧᱟᱜ ᱫᱩᱲᱩᱵ ᱨᱮᱫᱚ ᱪᱮᱫ ᱯᱮ ᱴᱷᱟᱹᱣᱠᱟᱹ ᱠᱮᱜᱼᱟ? ᱪᱮᱫ ᱯᱮ ᱛᱮᱦᱮᱧ ᱴᱷᱟᱹᱣᱠᱟᱹᱭᱮᱱᱟ ᱡᱮ ᱟᱵᱚ ᱱᱟᱦᱟᱜ ᱦᱤᱡᱩᱜ ᱠᱟᱱ ᱫᱤᱱ ᱨᱮ ᱢᱤᱫᱴᱟᱝ ᱰᱮᱴ ᱯᱷᱟᱭᱱᱟᱞᱚᱜ ᱠᱟᱱᱟ, ᱢᱤᱫᱴᱟᱝ ᱨᱟᱡᱽ ᱨᱟᱥᱛᱟ ᱛᱮ ᱟᱱᱫᱳᱞᱚᱱ ᱞᱟᱹᱜᱤᱫ ᱱᱟᱦᱟᱜ ᱵᱚᱱ ᱟᱬᱜᱚᱱ ᱠᱟᱱᱟ᱾ ᱚᱱᱟ ᱤᱫᱤ ᱠᱟᱛᱮ ᱱᱟᱦᱟᱜ ᱛᱮᱦᱮᱧ ᱫᱚ ᱰᱮᱴ ᱦᱚᱸ ᱢᱤᱫᱴᱟᱝ ᱯᱷᱟᱭᱱᱟᱞᱚᱜ ᱠᱟᱱᱟ᱾ ᱛᱚᱵᱮ ᱱᱚᱣᱟ ᱰᱮᱴ ᱫᱚ ᱱᱟᱦᱟᱜ ᱵᱟᱭ ᱯᱷᱟᱭᱱᱟᱞ ᱟᱠᱟᱱ, ᱱᱤᱭᱟᱹ 12 ᱛᱟᱹᱨᱤᱠᱷ ᱵᱷᱤᱛᱟᱹᱨ ᱨᱮᱜᱮ ᱱᱟᱦᱟᱜ ᱱᱚᱣᱟ ᱰᱮᱴ ᱫᱚ ᱯᱷᱟᱭᱱᱟᱞᱚᱜ ᱠᱟᱱ ᱞᱮᱠᱟ ᱱᱟᱦᱟᱜ ᱤᱭᱟᱹᱜ ᱠᱟᱱᱟ᱾ ᱱᱤᱛᱚᱜ ᱵᱷᱳᱨ ᱦᱚᱸ ᱢᱤᱴᱤᱝ ᱪᱟᱹᱞᱩ ᱟᱠᱟᱱ ᱜᱮᱭᱟ, ᱵᱟᱭ ᱴᱷᱟᱹᱣᱠᱟᱹ ᱟᱠᱟᱱᱟ᱾ ᱛᱚᱵᱮ ᱱᱚᱣᱟ ᱢᱤᱴᱤᱝ ᱨᱮᱜᱮ ᱱᱟᱦᱟᱜ ᱴᱷᱟᱹᱣᱠᱟᱹ ᱚᱠᱟ ᱦᱤᱞᱳᱜ ᱱᱚᱣᱟ ᱨᱟᱡᱽ ᱨᱟᱥᱛᱟ ᱛᱮ ᱱᱟᱦᱟᱜ ᱵᱚ ᱟᱬᱜᱚᱱ ᱠᱟᱱᱟ ᱟᱱᱫᱳᱞᱚᱱ ᱞᱟᱹᱜᱤᱫ ᱛᱮ, ᱟᱵᱚ ᱦᱟᱥᱟ ᱵᱷᱟᱥᱟ ᱵᱚᱸᱜᱟ ᱵᱩᱨᱩ ᱵᱟᱧᱪᱟᱣ ᱞᱟᱹᱜᱤᱫ ᱛᱮ, ᱟᱵᱚᱨᱮᱱ ᱦᱚᱲ ᱠᱚ ᱱᱤᱛᱚᱜ ᱠᱚ ᱡᱩᱢᱤᱫᱚᱜ ᱞᱟᱹᱜᱤᱫ ᱛᱮ ᱱᱟᱦᱟᱜ ᱚᱱᱟ ᱠᱩᱨᱩᱢᱩᱴᱩ ᱞᱟᱹᱜᱤᱫ ᱛᱮ ᱱᱤᱛᱚᱜ ᱟᱵᱚᱨᱮᱱ ᱫᱤᱥᱚᱢ ᱨᱮᱱ ᱦᱚᱲ ᱡᱟᱦᱟᱸ ᱵᱚ ᱟᱹᱜᱩ ᱟᱠᱟᱫ ᱠᱚᱣᱟ ᱱᱮᱣᱛᱟ ᱯᱮᱲᱟ ᱦᱤᱥᱟᱹᱵ ᱛᱮ, ᱩᱱᱠᱩ ᱠᱚᱣᱟᱜ ᱥᱟᱡᱮᱥᱚᱱ ᱦᱚᱸ ᱤᱫᱤ ᱠᱟᱛᱮ ᱚᱠᱟ ᱦᱤᱞᱳᱜ ᱱᱟᱦᱟᱜ ᱵᱚ ᱴᱷᱟᱹᱣᱠᱟᱹᱭᱟ, ᱤᱱᱟᱹ ᱦᱤᱞᱳᱜ ᱱᱟᱦᱟᱜ ᱟᱵᱚ ᱵᱚ ᱟᱬᱜᱚᱱ ᱠᱟᱱᱟ ᱨᱟᱡᱽ ᱨᱟᱥᱛᱟ ᱛᱮ᱾ ᱛᱷᱟᱱᱟ ᱵᱟᱞᱟ ᱱᱤᱛ ᱫᱷᱟᱹᱨᱤᱡ ᱱᱮᱭᱟᱭ ᱵᱟᱠᱚ ᱮᱢ ᱟᱠᱟᱫ ᱯᱮᱭᱟ? ᱵᱟᱝᱟ, ᱚᱱᱟ FIR copy ᱫᱚᱠᱚ ᱮᱢ ᱟᱠᱟᱫ ᱞᱮᱭᱟ, ᱟᱞᱮ ᱦᱚᱸ ᱠᱮᱥ ᱫᱚ ᱨᱮᱡᱤᱥᱴᱨᱮᱥᱚᱱ ᱟᱠᱟᱫᱟ ᱠᱚ᱾ ᱚᱱᱟ ᱠᱚ ᱤᱫᱤ ᱠᱟᱛᱮ ᱱᱟᱦᱟᱜ ᱱᱤᱛᱚᱜ ᱫᱚ ᱡᱳᱨᱥᱳᱨ ᱧᱚᱜ ᱱᱟᱦᱟᱜ ᱠᱩᱨᱩᱢᱩᱴᱩ ᱫᱚ ᱪᱟᱹᱞᱩ ᱟᱠᱟᱱ ᱜᱮᱭᱟ᱾ ᱚᱱᱠᱟ ᱰᱟᱣᱩᱴ ᱠᱟᱛᱮ ᱚᱠᱚᱭ ᱛᱷᱟᱱᱟ ᱛᱮ ᱰᱟᱣᱩᱴ ᱢᱟ ᱱᱟᱦᱟᱜ ᱚᱱᱠᱟ ᱢᱟ ᱠᱩᱯᱞᱤ ᱛᱷᱟᱱᱟ ᱵᱟᱞᱟ ᱠᱚ ᱠᱚᱨᱟᱣ ᱠᱟᱱ ᱚᱱᱠᱟ ᱢᱟ ᱱᱟᱦᱟᱜ ᱰᱟᱣᱩᱴ ᱠᱚᱢᱟ ᱪᱮᱫ ᱦᱚᱸ ᱚᱱᱠᱟ ᱢᱟ ᱚᱠᱚᱭ ᱚᱱᱠᱟ ᱫᱚᱵᱚ ᱫᱚᱥᱮᱭᱟ᱾ ᱟᱫᱚ ᱱᱤᱛᱚᱜ ᱱᱟᱦᱟᱜ ᱟᱭᱢᱟ ᱦᱚᱲ ᱟᱹᱰᱤᱜᱟᱱ ᱠᱟᱛᱷᱟ, ᱟᱹᱰᱤ ᱯᱨᱚᱠᱟᱨ ᱠᱟᱛᱷᱟ ᱠᱚ ᱢᱮᱱᱮᱫᱼᱟ᱾ ᱮᱱᱠᱷᱟᱱ ᱟᱵᱚ ᱱᱤᱛᱚᱜ ᱡᱟᱦᱟᱸ ᱡᱤᱱᱤᱥ ᱧᱮᱞᱚᱜ ᱠᱟᱱᱟ, ᱚᱱᱟ ᱨᱮᱢᱟ ᱟᱵᱚ ᱢᱟ ᱚᱠᱚᱭ ᱦᱚᱸ ᱵᱟᱵᱚ ᱧᱮᱞ ᱟᱠᱟᱫ, ᱚᱠᱚᱭ ᱦᱚᱸ ᱵᱟᱵᱚ ᱫᱚᱥ ᱫᱟᱲᱮᱭᱟᱭᱟ, ᱚᱠᱚᱭ ᱦᱚᱸ ᱵᱟᱵᱚ ᱫᱚᱥ ᱫᱟᱲᱮᱭᱟᱜᱼᱟ ᱟᱹᱛᱷᱟᱹᱲᱤ ᱢᱟ᱾ ᱛᱮᱬᱩ ᱠᱚᱨᱮ ᱱᱚᱰᱮ ᱫᱚ ᱱᱟᱦᱟᱜ ᱯᱩᱞᱤᱥ ᱵᱟᱞᱟ ᱪᱮᱛᱟᱱ ᱨᱮ ᱠᱟᱹᱢᱤ ᱫᱚ, ᱟᱠᱚ ᱠᱚ ᱤᱱᱠᱩᱣᱟᱨᱤᱭᱟ, ᱡᱩᱫᱤ ᱥᱟᱹᱨᱤ ᱜᱮ ᱱᱟᱦᱟᱜ ᱫᱳᱥᱤ ᱠᱚ ᱥᱟᱵᱮ ᱠᱟᱱᱟ ᱱᱟᱦᱟᱜ, ᱮᱱᱠᱷᱟᱱ ᱫᱚ ᱡᱚᱛᱚ ᱦᱚᱲ ᱥᱟᱢᱟᱝ ᱨᱮ ᱱᱟᱦᱟᱜ ᱮ ᱥᱚᱫᱚᱨᱚᱜᱼᱟ ᱢᱮᱱᱛᱮ ᱟᱹᱞᱤᱧ ᱞᱤᱧ ᱟᱥᱟᱭᱮᱫᱼᱟ᱾ ᱟᱫᱚ ᱱᱚᱣᱟ ᱤᱫᱤ ᱠᱟᱛᱮ ᱦᱚᱸ ᱟᱹᱰᱤ ᱢᱟᱨᱟᱝ ᱱᱟᱦᱟᱜ ᱨᱟᱡᱽ ᱨᱟᱥᱛᱟ ᱨᱮ ᱨᱟᱞᱤ ᱟᱱᱫᱳᱞᱚᱱ ᱞᱟᱹᱜᱤᱫ ᱠᱚ ᱟᱬᱜᱚᱱᱟ ᱦᱤᱡᱩᱜ ᱠᱟᱱ ᱱᱚᱣᱟ ᱥᱩᱨ ᱫᱤᱱ ᱨᱮᱜᱮ ᱱᱟᱦᱟᱜ᱾ ᱚᱱᱟ ᱫᱚ ᱱᱟᱦᱟᱜ ᱛᱮᱦᱮᱧ ᱰᱮᱴ ᱯᱷᱟᱭᱱᱟᱞᱚᱜ ᱠᱟᱱᱟ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱯᱟᱹᱨᱟᱹᱣ ᱦᱟᱸᱥᱫᱟᱜ ᱯᱤᱨᱩ, ᱟᱹᱛᱩ ᱫᱚ ᱥᱟᱹᱞᱠᱷᱩᱰᱟᱹᱦᱤ, ᱟᱨ ᱯᱨᱚᱯᱷᱮᱥᱚᱱ ᱞᱮᱠᱟ ᱛᱮᱫᱚ ᱤᱱᱰᱤᱭᱟᱱ ᱨᱮᱞᱣᱮ ᱴᱨᱮᱱ ᱢᱮᱱᱮᱡᱟᱨ᱾ ᱟᱨ ᱱᱚᱝᱠᱟ ᱥᱟᱶᱛᱟ ᱫᱚ, ᱥᱟᱶᱛᱟ ᱛᱟᱞᱟ ᱨᱮᱫᱚ ᱟᱵᱚ ᱥᱟᱶᱛᱟ ᱨᱮ ᱟᱵᱚ ᱡᱟᱦᱟᱸ ᱟᱹᱜᱩᱣᱟᱹᱱᱫᱟᱨ ᱠᱚ ᱢᱮᱱᱟᱜ ᱠᱚᱣᱟ, ᱢᱟᱹᱡᱷᱤ ᱯᱟᱹᱯᱟᱹᱡᱷᱤ, ᱵᱟᱝᱢᱟ ᱟᱥᱮᱠᱟ, ᱩᱱᱠᱩ ᱠᱚᱣᱟᱜ ᱜᱚᱲᱚ ᱥᱚᱦᱚᱫ ᱨᱮ ᱢᱮᱱᱟᱜ ᱞᱤᱧᱟ᱾ ᱟᱨ ᱢᱤᱥᱚᱱ ᱥᱟᱨᱱᱟ ᱠᱤᱧᱡᱷᱤᱨ, ᱡᱟᱦᱟᱸ ᱟᱵᱚ ᱡᱟᱹᱛᱤ ᱥᱟᱶᱛᱟ ᱟᱵᱚ ᱥᱟᱨᱱᱟ ᱫᱷᱚᱨᱚᱢ ᱠᱚᱞᱚᱢ ᱠᱳᱰ ᱞᱟᱹᱲᱦᱟᱹᱭ ᱦᱩᱭᱩᱜ ᱠᱟᱱᱟ, ᱚᱱᱟ ᱨᱤᱱᱤᱡ ᱟᱹᱜᱩᱣᱟᱹᱱᱫᱟᱨ ᱞᱮᱠᱟᱛᱮ ᱯᱨᱮᱥᱤᱰᱮᱱᱴ ᱢᱮᱱᱟᱜ ᱞᱤᱧᱟ᱾ ᱟᱨ ᱥᱟᱶᱛᱮ ᱟᱵᱚ ᱞᱳᱣᱟ ᱞᱚᱲᱮ ᱛᱩᱯᱩᱱᱟᱹᱭ ᱜᱷᱟᱴ ᱴᱤᱠᱨᱟᱹ ᱢᱩᱠᱟᱢ ᱯᱟᱦᱴᱟ ᱠᱷᱚᱱ ᱦᱚᱸ ᱯᱨᱮᱥᱤᱰᱮᱱᱴ ᱞᱮᱠᱟᱛᱮ ᱢᱮᱱᱟᱜ ᱞᱤᱧᱟ᱾ ᱟᱪᱪᱷᱟ, ᱛᱮᱦᱮᱧ ᱡᱮ ᱯᱩᱨᱱᱟᱯᱟᱹᱱᱤ ᱨᱮ ᱯᱮ ᱵᱤᱪᱟᱹᱨ ᱠᱮᱜᱼᱟ, ᱪᱮᱫ ᱯᱮ ᱵᱤᱪᱟᱹᱨ ᱠᱮᱜᱼᱟ? ᱡᱮ ᱛᱮᱦᱮᱧ ᱡᱚ ᱵᱤᱪᱟᱹᱨ ᱦᱩᱭᱱᱟ, ᱚᱱᱟ 16 ᱛᱟᱹᱨᱤᱠᱷ ᱦᱤᱞᱳᱜ ᱟᱵᱚᱣᱟᱜ ᱵᱟᱦᱟ ᱵᱚᱸᱜᱟ ᱥᱟᱯᱟᱥᱤ ᱨᱮ ᱡᱮᱛᱮ ᱯᱩᱨᱱᱟᱯᱟᱹᱱᱤ ᱟᱹᱛᱩ ᱟᱨ ᱟᱵᱚ ᱢᱚᱫᱷᱩᱵᱚᱱ ᱟᱹᱛᱩ ᱨᱮ ᱵᱚᱸᱜᱟ ᱠᱚ ᱱᱟᱦᱟᱜ ᱠᱚ ᱯᱮᱨᱮᱡ ᱩᱢᱟᱹᱱ ᱠᱚ ᱞᱟᱹᱜᱤᱫ ᱵᱟᱦᱟ ᱵᱚᱸᱜᱟ ᱧᱩᱛᱩᱢ ᱛᱮ, ᱡᱮ ᱡᱮᱛᱮ ᱵᱮᱲᱮ ᱠᱚ ᱥᱮᱴᱮᱨᱮᱱᱟ ᱡᱟᱦᱮᱨ ᱨᱮ, ᱡᱮ ᱵᱚᱸᱜᱟ ᱵᱩᱨᱩ ᱠᱚ ᱪᱟᱯᱟᱫ ᱜᱤᱰᱤ ᱞᱮᱫ ᱠᱚᱣᱟ᱾ ᱮᱱᱠᱷᱟᱱ ᱱᱚᱣᱟ ᱱᱤᱛᱚᱜ ᱫᱷᱟᱹᱨᱤᱡ ᱛᱮ ᱚᱱᱟ ᱡᱚ ᱯᱨᱚᱥᱟᱥᱚᱱ ᱯᱟᱦᱴᱟ ᱠᱷᱚᱱ ᱡᱟᱦᱟᱸ ᱟᱥᱟ ᱞᱮᱱᱟ ᱡᱮ ᱩᱱᱠᱩ ᱡᱟᱦᱟᱸᱭ ᱠᱚ ᱱᱟᱦᱟᱜ ᱟᱵᱚᱨᱮᱱ ᱵᱚᱸᱜᱟ ᱵᱩᱨᱩ ᱠᱚᱠᱚ ᱪᱟᱯᱟᱫ ᱜᱤᱰᱤ ᱞᱮᱫ ᱠᱚᱣᱟ ᱟᱨ ᱚᱸᱰᱮ ᱦᱟᱹᱬᱩ ᱵᱚᱸᱜᱟ ᱯᱷᱳᱴᱳ ᱠᱚ ᱫᱚᱦᱚ ᱞᱮᱫᱼᱟ, ᱮᱱᱠᱷᱟᱱ ᱢᱟᱱᱮ ᱯᱨᱚᱥᱟᱥᱚᱱᱤᱠ ᱯᱟᱦᱴᱟ ᱠᱷᱚᱱ ᱱᱤᱛᱚᱜ ᱫᱷᱟᱹᱨᱤᱡ ᱛᱮᱦᱚᱸ ᱯᱚᱫᱚᱠᱷᱮᱯ ᱪᱮᱫ ᱦᱚᱸ ᱵᱟᱭ ᱤᱫᱤ ᱞᱮᱱᱟ᱾ ᱮᱱᱠᱷᱟᱱ ᱯᱩᱨᱱᱟᱯᱟᱹᱱᱤ ᱢᱟᱹᱡᱷᱤ ᱟᱨ ᱟᱠᱚ ᱜᱚᱨᱟᱢ ᱨᱤᱱ ᱯᱟᱨᱟᱱᱤᱠ ᱠᱚ, ᱢᱟᱹᱡᱷᱤ ᱢᱚᱬᱮ ᱠᱚ ᱥᱟᱶᱛᱮ ᱢᱤᱫᱴᱤᱡ ᱠᱚ ᱫᱩ ᱫᱮᱞᱟ ᱞᱮᱫᱼᱟ, ᱫᱮᱥ ᱠᱚ ᱦᱚᱦᱚᱣᱟᱫ ᱠᱚ ᱛᱟᱦᱮᱸᱫ ᱡᱮ ᱱᱚᱣᱟ ᱪᱮᱛᱟᱱ ᱨᱮ ᱪᱮᱫ ᱟᱠᱥᱚᱱ ᱵᱚ ᱤᱫᱤ ᱫᱟᱲᱮᱭᱟᱜᱼᱟ, ᱡᱮ ᱱᱤᱛᱚᱜ ᱫᱷᱟᱹᱨᱤᱡ ᱛᱮᱦᱚᱸ ᱱᱚᱣᱟ ᱢᱟ ᱵᱟᱭ ᱯᱷᱟᱭᱥᱟᱞᱟ ᱞᱮᱱᱟ᱾ ᱟᱫᱚ ᱚᱱᱟ ᱠᱟᱛᱷᱟ ᱜᱮ ᱟᱞᱳᱪᱚᱱᱟ ᱪᱟᱹᱞᱩ ᱞᱮᱱᱟ᱾ ᱪᱮᱫ ᱟᱠᱥᱚᱱ ᱱᱟᱦᱟᱜ ᱯᱮ ᱤᱫᱤᱭᱟ? ᱱᱤᱛᱚᱜ ᱫᱷᱟᱹᱨᱤᱡ ᱫᱚ ᱱᱟᱜ ᱢᱤᱫ ᱞᱮᱠᱟ ᱫᱚ ᱦᱩᱭ ᱟᱠᱟᱱᱟ, ᱛᱚᱵᱮ ᱠᱚᱱᱯᱷᱟᱨᱢ ᱵᱟᱭ ᱦᱩᱭ ᱟᱠᱟᱱᱟ᱾ ᱟᱨ ᱱᱤᱛᱚᱜ ᱫᱚ ᱱᱟᱜ ᱱᱚᱝᱠᱟ ᱟᱠᱟᱱᱟ, ᱡᱟᱦᱟᱸ ᱫᱮᱥ ᱫᱤᱥᱚᱢ ᱨᱮᱱ ᱢᱟᱹᱡᱷᱤ ᱠᱚ ᱥᱟᱶᱛᱮ ᱡᱩᱫᱤ ᱯᱨᱚᱥᱟᱥᱚᱱ ᱦᱚᱸ ᱱᱤᱭᱟᱹ ᱠᱤᱪᱷᱩ ᱫᱤᱱ ᱵᱷᱤᱛᱨᱤ ᱨᱮ ᱱᱚᱣᱟ ᱨᱮᱱᱟᱜ ᱯᱚᱫᱚᱠᱷᱮᱯ ᱵᱟᱭ ᱤᱫᱤᱭᱟ, ᱮᱱᱠᱷᱟᱱ ᱫᱚ ᱢᱤᱫᱴᱤᱡ ᱢᱟᱨᱟᱝ ᱨᱮᱞᱤ ᱨᱮᱱᱟᱜ ᱟᱭᱳᱡᱚᱱ ᱦᱩᱭᱩᱜᱼᱟ᱾ ᱟᱨ ᱱᱚᱣᱟ ᱦᱤᱥᱟᱹᱵ ᱛᱮ ᱠᱮᱣᱚᱱᱡᱷᱚᱨ ᱜᱷᱮᱨᱟᱣ ᱦᱩᱭᱩᱜᱼᱟ ᱟᱨ ᱱᱚᱣᱟ ᱡᱚᱛᱷᱟᱡᱚᱛᱷ ᱡᱚᱛᱷᱟᱥᱤᱜᱷᱨᱚ ᱱᱚᱣᱟ ᱨᱮᱱᱟᱜ ᱥᱚᱢᱟᱫᱷᱟᱱ ᱨᱮᱭᱟᱜ ᱨᱟᱥᱛᱟᱭ ᱚᱰᱚᱠ ᱢᱟ, ᱵᱟᱠᱷᱟᱱ ᱟᱨ ᱢᱤᱫ ᱫᱤᱱ ᱫᱚ ᱩᱲᱤᱥᱥᱟ ᱵᱚᱱᱫ ᱨᱮᱭᱟᱜ ᱠᱟᱹᱢᱤ ᱦᱚᱨᱟ ᱦᱚᱸ ᱢᱟᱲᱟᱝ ᱥᱮᱱ ᱞᱟᱦᱟ ᱤᱫᱤᱜᱼᱟ ᱢᱮᱱᱛᱮ ᱱᱚᱰᱮ ᱴᱷᱟᱹᱣᱠᱟᱹᱭᱮᱱᱟ᱾ ᱟᱪᱪᱷᱟ, ᱵᱟᱨ ᱥᱮᱨᱢᱟ ᱢᱟᱲᱟᱝ ᱨᱮ ᱢᱤᱫᱴᱮᱱ ᱡᱟᱦᱮᱨ ᱜᱟᱲ ᱨᱮ ᱚᱱᱠᱟ ᱦᱩᱭ ᱞᱮᱱᱟ, ᱚᱱᱟ ᱨᱮᱱᱟᱜ ᱪᱮᱫ ᱪᱤᱠᱟᱹᱭᱮᱱᱟ ᱢᱟᱥᱮ? ᱵᱟᱨ ᱥᱮᱨᱢᱟ ᱢᱟᱲᱟᱝ ᱨᱮ ᱪᱤᱞᱠᱤ ᱫᱷᱚᱨᱟ ᱨᱮ ᱢᱤᱫᱴᱤᱡ ᱦᱩᱭ ᱞᱮᱱᱟ ᱟᱵᱚ ᱠᱮᱣᱚᱱᱡᱷᱚᱨ ᱡᱮᱞᱟ ᱫᱚ ᱱᱟᱦᱟᱜ᱾ ᱚᱸᱰᱮᱱᱟᱜ ᱫᱚ ᱩᱱ ᱡᱚᱦᱚᱜ ᱵᱤᱡᱮᱰᱤ ᱜᱚᱵᱷᱢᱮᱱᱴ ᱛᱟᱦᱮᱸ ᱞᱮᱱᱟ ᱠᱤᱱ, ᱚᱸᱰᱮ ᱦᱚᱸ ᱟᱹᱞᱤᱧ ᱟᱹᱰᱤ ᱞᱤᱧ ᱪᱷᱩᱴᱟᱹᱣ ᱞᱮᱱᱟ ᱟᱹᱰᱤ ᱥᱚᱠᱛᱚ, ᱠᱤᱱᱛᱩ ᱩᱱ ᱡᱚᱦᱚᱜ ᱫᱚ ᱟᱵᱚᱨᱮᱱ ᱦᱚᱲ ᱜᱮ ᱱᱟᱦᱟᱜ ᱠᱚ ᱵᱟᱹᱭᱨᱤᱭᱮᱱᱟ᱾ ᱯᱨᱚᱥᱟᱥᱚᱱ ᱡᱮᱛᱮ ᱵᱮᱲᱮ ᱱᱚᱨᱚᱢ ᱮᱱᱟᱭ, ᱟᱵᱚᱣᱟᱜ ᱯᱟᱦᱴᱟ ᱡᱮᱛᱮ ᱵᱮᱲᱮ ᱨᱟᱭ ᱦᱤᱡᱩᱜ ᱚᱠᱛᱚ ᱨᱮ ᱟᱵᱚᱨᱮᱱ ᱦᱚᱲ ᱠᱤᱪᱷᱩ ᱦᱚᱲ ᱵᱟᱝ ᱫᱚ ᱫᱚᱲᱚ ᱨᱮᱱᱟᱜ ᱯᱨᱮᱢᱚ, ᱵᱟᱝ ᱫᱚ ᱡᱟᱹᱛᱤ ᱥᱟᱶᱛᱟ ᱵᱤᱨᱳᱫᱷ ᱞᱮᱠᱟᱛᱮ ᱠᱚ ᱠᱟᱹᱢᱤ ᱠᱮᱜᱼᱟ ᱠᱚ, ᱚᱱᱟ ᱦᱤᱥᱟᱹᱵ ᱠᱟᱛᱮ ᱴᱷᱟᱹᱣᱠᱟᱹ ᱨᱟᱭ ᱵᱟᱞᱮ ᱧᱟᱢ ᱞᱮᱜᱼᱟ᱾ ᱛᱟᱨᱯᱚᱨᱮ ᱠᱚᱢᱯᱨᱚᱢᱟᱭᱤᱡᱽ ᱥᱮᱱ ᱪᱟᱞᱟᱣ ᱮᱱᱟ ᱠᱟᱛᱷᱟ, ᱠᱤᱱᱛᱩ ᱪᱮᱫ ᱯᱷᱟᱭᱫᱟ ᱦᱚᱸ ᱵᱟᱭ ᱞᱮᱱᱟ᱾ ᱟᱵᱚ ᱪᱮᱛᱟᱱ ᱨᱮ ᱡᱮ ᱚᱯᱚᱢᱟᱱ ᱛᱟᱦᱮᱸ ᱞᱮᱱᱟ, ᱚᱱᱟ ᱚᱯᱚᱢᱟᱱ ᱫᱚ ᱵᱟᱭ ᱦᱟᱹᱥᱩᱨ ᱞᱮᱱ ᱜᱮᱭᱟ᱾ ᱱᱤᱛᱚᱜ ᱦᱚᱸ ᱢᱚᱱᱮ ᱚᱱᱛᱚᱨ ᱞᱚᱜ ᱠᱟᱱ ᱜᱮᱭᱟ, ᱨᱟᱭ ᱵᱟᱞᱮ ᱧᱟᱢ ᱫᱟᱲᱮᱭᱟᱫᱟ᱾ ᱮᱱᱠᱷᱟᱱ ᱱᱚᱰᱮ ᱨᱟᱭ ᱯᱮ ᱧᱟᱢᱟ ᱢᱮᱱᱛᱮ ᱯᱮ ᱟᱥᱟᱭᱮᱫᱼᱟ? ᱟᱥᱟ ᱢᱟ ᱦᱚᱲᱟᱜ ᱢᱟ ᱡᱤᱵᱚᱱ ᱥᱟᱨᱟ ᱢᱮᱱᱟᱜ ᱜᱮᱭᱟ, ᱛᱤᱱ ᱵᱷᱳᱨ ᱡᱤᱣᱤ ᱢᱮᱱᱟᱜᱼᱟ ᱩᱱ ᱵᱷᱳᱨ ᱟᱥᱟ ᱫᱚ ᱢᱮᱱᱟᱜ ᱜᱮᱭᱟ᱾ ᱠᱤᱱᱛᱩ ᱟᱞᱮ ᱠᱚ ᱛᱟᱞᱟᱨᱮ ᱡᱟᱦᱟᱸ ᱞᱮᱠᱟ ᱡᱩᱢᱤᱫ ᱢᱮᱱᱟᱜᱼᱟ, ᱱᱤᱛᱚᱜ ᱡᱟᱦᱟᱸ ᱞᱮᱠᱟ ᱛᱮᱦᱮᱧ ᱞᱮ ᱜᱟᱯᱟᱞᱢᱟᱨᱟᱣ ᱮᱱᱟ, ᱡᱟᱦᱟᱸ ᱞᱮᱠᱟ ᱡᱚᱛᱚ ᱦᱚᱲᱟᱜ ᱢᱚᱛᱚ, ᱢᱟᱹᱡᱷᱤ ᱠᱚ ᱡᱟᱦᱟᱸ ᱠᱚ ᱦᱮᱡᱼᱟ, ᱯᱟᱨᱟᱱᱤᱠ ᱠᱚᱠᱚ ᱦᱮᱡᱼᱟ, ᱵᱤᱳ ᱟᱥᱮᱠᱟ ᱟᱱᱫᱚᱯᱩᱨᱮ ᱦᱮᱡᱼᱟ, ᱟᱨ ᱛᱟᱞᱢᱟ ᱵᱟᱠᱷᱩᱞ ᱟᱵᱚ ᱱᱟᱦᱟᱜ ᱨᱟᱭᱨᱚᱝᱯᱩᱨ, ᱚᱸᱰᱮ ᱠᱷᱚᱱ ᱦᱚᱸᱠᱚ ᱦᱮᱡ ᱞᱮᱱᱟ ᱟᱵᱚ ᱟᱥᱮᱠᱟ ᱜᱚᱢᱠᱮ ᱠᱚ, ᱟᱨ ᱯᱟᱨᱟᱱᱤᱠ ᱠᱚᱦᱚᱸ ᱠᱚ ᱦᱮᱡᱼᱟ, ᱥᱩᱨ ᱟᱰᱮ ᱯᱟᱥᱮ ᱡᱚᱛᱚ᱾ ᱟᱫᱚ ᱡᱚᱛᱚ ᱦᱚᱲ ᱠᱚ ᱴᱷᱟᱹᱣᱠᱟᱹ ᱜᱚᱴᱟ ᱠᱮᱜᱼᱟ ᱡᱮ ᱵᱟᱝᱟ, ᱡᱮᱦᱮᱛᱩ ᱱᱩᱱ ᱢᱟᱨᱟᱝ ᱟଘᱟᱛ ᱠᱟᱱᱟ, ᱫᱷᱟᱨᱢᱤᱠ ᱯᱨᱚᱛᱟᱲᱚᱱᱟ ᱢᱮᱱᱛᱮ ᱦᱚᱸ ᱱᱚᱣᱟ ᱫᱚ ᱟᱹᱭᱠᱟᱹᱜ ᱠᱟᱱᱟ᱾ ᱟᱵᱚ ᱵᱚᱸᱜᱟ ᱵᱩᱨᱩ ᱪᱮᱛᱟᱱ ᱨᱮ ᱱᱟᱦᱟᱪᱟᱨ ᱢᱟᱱᱮ ᱫᱚ ᱚᱱᱟ ᱜᱮ ᱵᱩᱡᱷᱟᱹᱜᱼᱟ᱾ ᱟᱫᱚ ᱚᱱᱟᱛᱮ ᱱᱩᱠᱩ ᱡᱚᱛᱚ ᱦᱚᱲ ᱠᱚ ᱢᱮᱱ ᱠᱮᱜᱼᱟ, ᱵᱟᱝᱟ, ᱟᱵᱚ ᱱᱚᱣᱟ ᱨᱟᱭ ᱟᱹᱣᱨᱤ ᱧᱟᱢ ᱵᱷᱳᱨ ᱵᱟᱵᱚ ᱛᱷᱤᱨᱚᱜᱼᱟ᱾ ᱛᱮᱦᱮᱧ ᱱᱚᱝᱠᱟ ᱫᱩᱯᱲᱩᱵ ᱦᱩᱭᱱᱟ, ᱟᱠᱚ ᱠᱚ ᱜᱟᱞᱢᱟᱨᱟᱣ ᱞᱮᱜᱮ, ᱟᱨ ᱚᱠᱟ ᱦᱤᱞᱳᱜ ᱱᱚᱣᱟ ᱦᱩᱞᱥᱟᱹᱭ ᱨᱟᱠᱟᱵᱼᱟ, ᱟᱨ ᱫᱚᱦᱲᱟ ᱚᱱᱟ ᱡᱚᱛᱚ ᱦᱚᱲ ᱠᱚ ᱵᱟᱲᱟᱭ ᱦᱚᱪᱚ ᱠᱚᱣᱟ᱾ ᱟᱵᱚ ᱳᱰᱤᱥᱟ ᱨᱮ 10-12ᱴᱤ ᱟᱹᱛᱩ ᱨᱮ ᱱᱚᱝᱠᱟ ᱥᱮᱢ ᱡᱤᱱᱤᱥ ᱧᱮᱞ ᱮᱱᱟ᱾ ᱪᱮᱫ ᱵᱤᱱ ᱢᱮᱱᱟ, ᱱᱚᱣᱟ ᱢᱤᱫᱴᱟᱝ ᱟᱵᱚᱣᱟᱜ ᱫᱷᱟᱨᱢᱤᱠ ᱪᱮᱛᱟᱱ ᱨᱮ ᱦᱟᱢᱞᱟ ᱦᱩᱭᱩᱜ ᱠᱟᱱᱟ? ᱦᱮᱸ, ᱮᱠᱪᱩᱭᱮᱞᱤ ᱱᱚᱣᱟ ᱫᱚ ᱱᱤᱛᱚᱜ ᱱᱟᱦᱟᱜ ᱱᱚᱝᱠᱟ ᱵᱩᱡᱷᱟᱹᱜ ᱠᱟᱱᱟ ᱡᱮ ᱢᱤᱢᱤᱫ ᱫᱷᱟᱣ ᱱᱚᱝᱠᱟ ᱰᱟᱣᱩᱴ ᱦᱚᱸ ᱦᱤᱡᱩᱜ ᱠᱟᱱᱟ, ᱡᱟᱦᱟᱸ ᱞᱮᱠᱟ ᱟᱨᱮᱥᱮᱥ ᱦᱤᱱᱫᱩ ᱥᱚᱝᱜᱚᱴᱷᱚᱱ ᱡᱟᱦᱟᱸᱭ ᱢᱳᱦᱚᱱ ᱵᱷᱟᱜᱚᱵᱚᱛ ᱡᱟᱦᱟᱸ ᱞᱮᱠᱟᱭ ᱢᱮᱱᱮᱜᱼᱟ, ᱪᱮᱛᱟᱱ ᱨᱮ ᱢᱤᱫ ᱞᱮᱠᱟᱭ ᱢᱮᱱᱮᱜᱼᱟ, ᱟᱹᱫᱤᱵᱟᱹᱥᱤ ᱫᱮᱥ ᱠᱟ ᱢᱩᱞᱵᱟᱥᱤ ᱦᱮ, ᱠᱤᱱᱛᱩ ᱵᱷᱤᱛᱨᱤ ᱫᱚ ᱢᱮᱱᱟ ᱱᱩᱠᱩ ᱨᱟᱹᱯᱩᱫ ᱠᱚᱯᱮ᱾ ᱟᱨ ᱟᱠᱚᱣᱟᱜ ᱡᱮ ᱤᱪᱪᱷᱟ ᱢᱮᱱᱟᱜᱼᱟ ᱡᱮ ᱱᱤᱛᱚᱜ ᱱᱩᱠᱩ ᱟᱹᱫᱤᱵᱟᱹᱥᱤ ᱠᱚ ᱪᱮᱫ ᱞᱮᱠᱟ ᱨᱮᱵᱚ ᱨᱟᱹᱯᱩᱫ ᱠᱚᱣᱟ, ᱚᱠᱚᱭ ᱫᱚ ᱠᱷᱨᱤᱥᱴᱟᱱ ᱯᱟᱦᱴᱟ ᱚᱨ ᱨᱮ ᱛᱟᱦᱮᱱᱟ, ᱚᱠᱚᱭ ᱫᱚ ᱢᱩᱥᱞᱤᱢ ᱯᱟᱦᱴᱟ ᱚᱨ ᱨᱮ ᱛᱟᱦᱮᱱᱟ, ᱪᱮᱛᱟᱱ ᱨᱮᱫᱚ ᱢᱮᱱᱮᱜᱼᱟ ᱡᱮ ᱵᱟᱝᱟ, ᱱᱩᱠᱩ ᱫᱚᱠᱚ ᱠᱷᱟᱨᱟᱯᱟ, ᱦᱟᱹᱱᱠᱩ ᱠᱚ ᱠᱷᱟᱨᱟᱯᱟ, ᱠᱤᱱᱛᱩ ᱵᱷᱤᱛᱨᱤ ᱵᱷᱤᱛᱨᱤ ᱫᱚ ᱪᱮᱫ ᱞᱮᱠᱟ ᱨᱮ ᱱᱩᱠᱩᱭ ᱞᱟᱹᱵᱲᱩᱡ ᱠᱚᱣᱟ, ᱪᱮᱫ ᱞᱮᱠᱟ ᱱᱩᱠᱩ ᱟᱨᱮᱥᱮᱥ ᱥᱚᱝᱜᱚᱴᱷᱚᱱ ᱨᱮ ᱢᱮᱥᱟ ᱠᱚᱣᱟᱭ, ᱪᱮᱫ ᱞᱮᱠᱟ ᱦᱤᱱᱫᱩ ᱫᱷᱚᱨᱢᱚ ᱛᱮ ᱠᱚᱱᱵᱷᱟᱨᱴ ᱠᱚᱣᱟᱭ, ᱪᱮᱫ ᱞᱮᱠᱟ ᱨᱮ ᱟᱠᱚᱨᱮᱱ ᱫᱤᱠᱩ ᱵᱚᱸᱜᱟᱭ ᱥᱮᱵᱟ ᱦᱚᱪᱚ ᱠᱚᱣᱟ, ᱚᱱᱟ ᱦᱤᱥᱟᱹᱵ ᱛᱮ ᱦᱩᱭᱛᱚ ᱱᱚᱣᱟ ᱢᱤᱫᱴᱤᱡ ᱵᱷᱟᱹᱵᱤᱜ ᱠᱟᱱᱟ᱾ ᱡᱮᱦᱮᱛᱩ ᱦᱟᱹᱬᱩ ᱵᱚᱸᱜᱟ ᱠᱟᱱᱟᱭ, ᱵᱚᱡᱽᱨᱚᱝ ᱵᱟᱞᱤ ᱡᱟᱦᱟᱱᱟᱜ ᱢᱩᱠᱷᱭᱚ ᱤᱭᱟᱹ ᱠᱟᱱᱟ ᱚᱱᱟ ᱨᱮᱱ, ᱚᱱᱟᱛᱮ ᱰᱟᱣᱩᱴᱚᱜ ᱠᱟᱱᱟ ᱟᱨᱮᱥᱮᱥ ᱨᱮᱱᱟᱜ ᱪᱟᱞ ᱦᱩᱭ ᱫᱟᱲᱮᱭᱟᱜᱼᱟ ᱥᱚᱢᱵᱷᱚᱵᱚᱛᱚ᱾ ᱦᱮᱸ, ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱱᱤᱢᱩ ᱴᱩᱰᱩ ᱯᱩᱥᱯᱟᱫᱟ, ᱢᱟᱹᱡᱷᱤ ᱦᱚᱯᱚᱱ, ᱠᱤᱧᱡᱷᱤ ᱫᱤᱥᱚᱢ ᱫᱮᱥᱯᱟᱨᱟᱱᱤ᱾ ᱟᱪᱪᱷᱟ, ᱛᱮᱦᱮᱧ ᱪᱮᱫ ᱯᱮ ᱥᱟᱨ ᱠᱮᱜᱼᱟ? ᱱᱚᱜᱼᱚᱭ ᱢᱟᱱᱮ 16 ᱛᱟᱹᱨᱤᱠᱷ ᱨᱮ ᱦᱩᱭ ᱟᱠᱟᱱᱟ, ᱛᱮᱦᱮᱧ ᱟᱨᱦᱚᱸ 1 ᱛᱟᱹᱨᱤᱠᱷ ᱦᱩᱭᱮᱱ ᱜᱮᱭᱟ ᱜᱷᱚᱴᱚᱱᱟ᱾ ᱯᱩᱞᱤᱥ ᱠᱟᱨᱡᱟᱱᱩᱥᱴᱷᱟᱱ ᱵᱟᱭ ᱤᱫᱤᱭᱟ᱾ ᱟᱨ ᱛᱮᱦᱮᱧ ᱡᱟᱦᱟᱸ ᱛᱤᱱᱟᱹᱜ ᱜᱨᱟᱢ ᱥᱚᱵᱷᱟ ᱟᱨ ᱟᱹᱛᱩ ᱵᱟᱹᱭᱥᱤ ᱫᱩᱲᱩᱵ ᱟᱨ ᱢᱟᱹᱡᱷᱤ ᱯᱟᱨᱜᱟᱱᱟ ᱵᱮᱵᱚᱥᱛᱷᱟ ᱫᱚ ᱫᱩᱲᱩᱵ ᱴᱷᱟᱹᱣᱠᱟᱹᱭᱮᱱᱟ ᱱᱚᱣᱟ᱾ ᱜᱟᱯᱟ ᱢᱮᱭᱟᱝ, ᱜᱟᱯᱟ ᱠᱷᱟᱱ ᱜᱮ ᱱᱟᱦᱟᱜ ᱱᱚᱰᱮ ᱠᱚ ᱜᱟᱞᱢᱟᱨᱟᱣᱟ ᱡᱮ ᱟᱹᱛᱩ ᱨᱮ ᱡᱟᱦᱟᱸ ᱛᱤᱱᱟᱹᱜ ᱵᱚᱸᱜᱟ ᱵᱩᱨᱩ ᱠᱚ ᱟᱨ ᱫᱚᱲᱦᱟ ᱜᱚᱰ ᱱᱮᱦᱚᱨ ᱦᱩᱭ ᱥᱟᱶᱛᱮ ᱯᱨᱚᱥᱟᱥᱚᱱᱤᱠ ᱵᱤᱵᱷᱟᱜᱽ ᱟᱨ ᱡᱟᱦᱟᱱᱟᱜ ᱨᱟᱞᱤ ᱢᱤᱫᱴᱟᱝ ᱥᱟᱯᱲᱟᱣ ᱞᱟᱹᱜᱤᱫ, ᱢᱟᱱᱮ ᱟᱵᱚᱣᱟᱜ ᱱᱮᱭᱟᱭ ᱧᱟᱢ ᱞᱟᱹᱜᱤᱫ ᱛᱮ ᱢᱤᱫᱴᱟᱝ ᱵᱤᱨᱳᱫᱷ ᱯᱨᱚᱫᱚᱨᱥᱚᱱ ᱞᱟᱹᱜᱤᱫ ᱨᱟᱡᱽ ᱨᱟᱥᱛᱟ ᱟᱬᱜᱚ ᱞᱟᱹᱜᱤᱫ ᱱᱤᱥᱯᱚᱛᱤ ᱟᱠᱟᱱᱟ᱾ ᱟᱨ ᱱᱚᱣᱟ ᱥᱟᱯᱲᱟᱣ ᱫᱚ ᱥᱟᱱᱟᱢ ᱠᱤᱧᱡᱷᱤᱨ ᱫᱤᱥᱚᱢ ᱢᱟᱹᱡᱷᱤ ᱯᱟᱨᱜᱟᱱᱟ ᱵᱮᱵᱚᱥᱛᱷᱟ ᱥᱟᱶᱛᱮ ᱱᱚᱰᱮ ᱜᱮ ᱡᱟᱦᱟᱸ ᱛᱤᱱᱟᱹᱜ ᱠᱟᱹᱢᱤᱭᱟᱹ ᱠᱩᱢᱩᱴ ᱠᱚ ᱢᱮᱱᱟᱜᱼᱟ, ᱱᱩᱠᱩᱣᱟᱱ ᱛᱩᱞᱩᱡ ᱛᱮᱜᱮ ᱦᱩᱭᱩᱜᱼᱟ᱾ ᱟᱪᱪᱷᱟ, ᱵᱟᱝᱜᱮ, ᱟᱹᱵᱤᱱ ᱧᱮᱞᱮᱫᱼᱟ ᱵᱤᱱ ᱱᱚᱰᱮ ᱯᱩᱞᱤᱥ ᱮ ᱯᱚᱠᱷᱭᱚᱯᱟᱛᱮᱜᱼᱟ? ᱟᱨ ᱯᱚᱠᱷᱭᱚᱯᱟᱛ ᱠᱷᱟᱱ ᱚᱱᱤᱨᱫᱤᱥᱴᱚ ᱠᱟᱞ ᱟᱵᱚ ᱨᱟᱡᱽ ᱨᱟᱥᱛᱟ ᱵᱚᱱᱫ ᱦᱩᱭᱩᱜᱼᱟ᱾ ᱱᱤᱭᱟᱹ ᱢᱤᱫᱴᱟᱝ ᱵᱤᱠᱚᱞᱯᱚ ᱠᱟᱱᱟ᱾ ᱱᱤᱛᱚᱝ ᱵᱷᱳᱨ ᱤᱱᱵᱷᱮᱥᱴᱤᱜᱮᱥᱚᱱ ᱵᱟᱭ ᱟᱨᱟᱢᱵᱷᱚ ᱟᱠᱟᱱᱟ᱾ ᱟᱨ ᱱᱚᱰᱮ ᱫᱚ ᱦᱩᱭᱩᱜ ᱠᱟᱱᱟ, ᱤᱱᱵᱷᱮᱥᱴᱤᱜᱮᱴ ᱨᱮᱱᱟᱜ ᱚᱱᱟ ᱨᱮᱱᱟᱜ ᱠᱟᱨᱚᱱ ᱠᱟᱱᱟ ᱡᱮ ᱱᱚᱣᱟ ᱫᱚ ᱦᱟᱹᱬᱩ ᱯᱷᱳᱴᱳ ᱠᱚ ᱞᱟᱜᱟᱣ ᱟᱠᱟᱫᱼᱟ᱾ ᱢᱟᱱᱮ RSS ᱦᱚᱸ ᱢᱤᱫᱴᱟᱝ ᱟᱹᱰᱤ ᱢᱟᱨᱟᱝ ᱪᱟᱞ ᱠᱟᱱᱟ᱾ ᱪᱤᱠᱟᱹᱛᱮ ᱚᱱᱟ 1000 ᱜᱚᱴᱟᱝ ᱥᱚᱝᱜᱚᱴᱷᱚᱱ ᱢᱮᱱᱟᱜᱼᱟ, ᱱᱩᱭᱟᱜ ᱦᱟᱹᱬᱩ ᱪᱟᱭᱞᱚᱢ ᱪᱮ ᱱᱩᱭᱟᱜ ᱤᱭᱟᱹ ᱪᱟᱭᱞᱚᱢ ᱥᱟᱵ ᱞᱟᱹᱜᱤᱫ ᱫᱚ ᱟᱹᱰᱤ ᱫᱚ ᱵᱟᱭ ᱥᱚᱦᱚᱡᱽ ᱠᱟᱱᱟ᱾ ᱚᱱᱟᱛᱤᱧ ᱢᱮᱱᱟ, ᱟᱨ ᱱᱩᱠᱩᱣᱟᱜ ᱪᱟᱭᱞᱚᱢ ᱥᱟᱵ ᱥᱟᱶᱛᱮ ᱟᱵᱚ ᱪᱮᱫ ᱞᱮᱠᱟᱨᱮ ᱟᱵᱚᱣᱟᱜ ᱡᱟᱦᱮᱨ ᱜᱟᱲ ᱠᱚ ᱢᱩᱪᱟᱹᱫᱟ, ᱟᱹᱫᱤᱵᱟᱹᱥᱤ ᱢᱩᱪᱟᱹᱫ ᱞᱟᱹᱜᱤᱫ ᱡᱳᱡᱚᱱᱟ ᱠᱚ ᱪᱷᱩᱴᱟᱹᱣ ᱟᱠᱟᱱ ᱫᱚ, ᱱᱚᱣᱟ ᱟᱵᱚ ᱥᱚᱢᱟᱡᱽ ᱨᱮ ᱛᱮᱦᱮᱧ ᱱᱚᱰᱮ ᱴᱷᱟᱹᱣᱠᱟᱹᱭᱮᱱᱟ᱾ ᱠᱤᱪᱷᱤ ᱜᱟᱱ ᱱᱚᱣᱟ ᱢᱟᱹᱡᱷᱤ ᱟᱠᱷᱲᱟ ᱠᱚᱨᱮ ᱜᱟᱞᱢᱟᱨᱟᱣᱟ, ᱚᱱᱟ ᱥᱟᱶᱛᱮ ᱨᱟᱡᱽ ᱨᱟᱥᱛᱟ ᱨᱮ ᱟᱬᱜᱚᱱ ᱦᱩᱭᱩᱜᱼᱟ᱾ ᱡᱩᱫᱤ ᱵᱟᱠᱚ ᱠᱟᱹᱢᱤᱭᱟ, ᱮᱱᱠᱷᱟᱱ ᱫᱚ ᱱᱤᱦᱟᱹᱛᱤ ᱟᱵᱚ ᱨᱟᱡᱽ ᱨᱟᱥᱛᱟ ᱚᱱᱤᱨᱫᱤᱥᱴᱚ ᱠᱟᱞ ᱵᱚᱱᱫ ᱞᱟᱹᱜᱤᱫ ᱱᱤᱦᱟᱹᱛᱤ ᱟᱵᱚ ᱵᱚᱱ ᱦᱚᱦᱚᱭᱟ ᱱᱚᱣᱟ ᱤᱫᱤ ᱠᱟᱛᱮ᱾ ᱢᱩᱪᱟᱹᱫ ᱨᱮ ᱟᱯᱮ ᱠᱚᱣᱟᱜ ᱵᱟᱲᱟᱭ ᱞᱟᱹᱜᱤᱫ ᱱᱚᱣᱟᱧ ᱞᱟᱹᱭ ᱟᱯᱮᱭᱟ ᱫᱚ, 16 ᱛᱟᱹᱨᱤᱠᱷ ᱨᱮ ᱜᱷᱚᱴᱚᱱᱟ ᱜᱷᱚᱴᱟᱣᱮᱱᱟ᱾ ᱚᱱᱟ ᱛᱟᱭᱚᱢ ᱛᱟᱭᱚᱢ ᱠᱷᱟᱱ ᱜᱮ FIR ᱠᱚ ᱮᱢ ᱠᱮᱜᱼᱟ᱾ ᱟᱨ ᱚᱱᱟ 5-6 ᱢᱟᱦᱟ ᱛᱟᱭᱚᱢ ᱠᱷᱟᱱ ᱜᱮ ᱡᱟᱦᱟᱸ ᱵᱚᱸᱜᱟ ᱵᱩᱨᱩ ᱧᱩᱛᱩᱢ ᱛᱮ ᱛᱷᱟᱯᱚᱱ ᱞᱮᱱ ᱫᱷᱤᱨᱤ ᱡᱟᱦᱟᱸ ᱠᱚ ᱠᱩᱢᱵᱽᱲᱩ ᱞᱮᱜᱼᱟ, ᱚᱱᱟ ᱫᱷᱤᱨᱤ ᱦᱚᱸ 5 ᱠᱤᱞᱳᱢᱤᱴᱟᱨ ᱜᱟᱱ ᱥᱟᱺᱜᱤᱧ ᱨᱮ ᱠᱚ ᱧᱟᱢ ᱠᱮᱜᱼᱟ᱾ ᱢᱮᱱᱠᱷᱟᱱ ᱯᱩᱞᱤᱥ ᱯᱨᱚᱥᱟᱥᱚᱱ ᱱᱤᱛᱚᱝ ᱵᱷᱳᱨ ᱩᱱᱠᱩ ᱠᱩᱢᱵᱽᱲᱩ ᱵᱟᱭ ᱧᱟᱢ ᱫᱟᱲᱮᱭᱟᱠᱚ ᱠᱟᱱᱟ᱾ ᱦᱚᱲ ᱠᱚ ᱧᱟᱢ ᱠᱮᱜᱼᱟ ᱚᱱᱟ ᱫᱷᱤᱨᱤ 4-5 ᱠᱤᱞᱳᱢᱤᱴᱟᱨ ᱥᱟᱺᱜᱤᱧ ᱨᱮ, ᱚᱱᱟ ᱵᱚᱸᱜᱟ ᱫᱷᱤᱨᱤ ᱡᱟᱦᱟᱸ ᱠᱚ ᱛᱷᱟᱯᱚᱱ ᱞᱮᱜᱼᱟ᱾ ᱢᱮᱱᱠᱷᱟᱱ ᱯᱩᱞᱤᱥ ᱯᱨᱚᱥᱟᱥᱚᱱ ᱩᱱᱠᱩ ᱠᱩᱢᱵᱽᱲᱩ ᱵᱟᱭ ᱧᱟᱢ ᱫᱟᱲᱮᱭᱟᱠᱚ ᱠᱟᱱᱟ᱾ ᱯᱩᱞᱤᱥ ᱴᱷᱮᱱ ᱟᱹᱰᱤᱜᱟᱱ ᱥᱚᱝᱥᱳᱫᱷᱚᱱ ᱢᱮᱱᱟᱜᱼᱟ, ᱛᱚ ᱟᱡ ᱩᱱᱠᱩ ᱯᱟᱱᱛᱮ ᱛᱚᱞᱟᱥ ᱫᱟᱲᱮᱭᱟᱠᱚᱣᱟᱭ᱾ ᱢᱮᱱᱠᱷᱟᱱ ᱯᱩᱞᱤᱥ ᱵᱟᱲᱟᱭ ᱠᱟᱛᱮᱫ ᱪᱮᱫ ᱦᱚᱸ ᱵᱟᱭ ᱪᱤᱠᱟᱹᱭᱮᱜᱼᱟ᱾ ᱟᱨ ᱚᱱᱟ ᱤᱫᱤ ᱠᱟᱛᱮᱫ ᱜᱮ ᱛᱮᱦᱮᱧ ᱦᱚᱲ ᱱᱩᱱᱟᱹᱜ ᱠᱚ ᱨᱟᱸᱜᱟᱣ ᱠᱟᱱᱟ᱾ ᱟᱯᱮ ᱯᱮ ᱧᱮᱞ ᱟᱠᱟᱫᱼᱟ, ᱟᱞᱟᱜᱽ ᱟᱞᱟᱜᱽ ᱡᱟᱭᱜᱟ ᱨᱮ ᱱᱚᱝᱠᱟ ᱜᱷᱚᱴᱚᱱᱟ ᱜᱷᱚᱴᱟᱜ ᱠᱟᱱᱟ᱾ ᱡᱚᱛᱚ ᱡᱟᱭᱜᱟ ᱨᱮᱜᱮ ᱯᱩᱞᱤᱥ ᱵᱟᱞᱟ ᱟᱹᱫᱤᱵᱟᱹᱥᱤ ᱥᱟᱞᱟᱜ ᱮ ᱯᱚᱠᱷᱭᱚᱯᱟᱛᱮᱜᱼᱟ᱾ ᱱᱤᱛᱚᱝ ᱡᱩᱫᱤ ᱢᱤᱫᱴᱟᱝ ᱦᱤᱱᱫᱩ ᱠᱚᱣᱟᱜ ᱵᱚᱸᱜᱟ ᱵᱩᱨᱩ ᱥᱟᱞᱟᱜ ᱱᱚᱝᱠᱟ ᱦᱩᱭ ᱠᱚᱜᱼᱟ, ᱢᱮᱱᱠᱷᱟᱱ ᱯᱩᱞᱤᱥ ᱛᱤᱱᱟᱹᱝ ᱚᱸᱰᱮ ᱛᱚᱱᱟᱜᱷᱚᱱᱟᱭᱟᱭ, ᱛᱤᱱᱟᱹᱝ ᱚᱸᱰᱮ ᱦᱚᱞᱪᱚᱞ ᱩᱛᱟᱹᱨᱟᱭ ᱮᱨᱤᱭᱟ, ᱯᱩᱨᱟᱹ ᱦᱟᱱᱛᱮ ᱱᱟᱠᱟᱵᱚᱱᱫᱤ ᱩᱛᱟᱹᱨᱟᱭ ᱜᱚᱴᱟ ᱯᱟᱲᱟ᱾ ᱢᱮᱱᱠᱷᱟᱱ ᱟᱵᱚ ᱥᱟᱞᱟᱜ ᱠᱷᱟᱱ ᱫᱚ ᱯᱩᱞᱤᱥ ᱥᱟᱶ ᱦᱚᱸ ᱯᱚᱠᱷᱭᱚᱯᱟᱛ ᱴᱷᱟᱹᱣᱠᱟᱹ ᱧᱮᱞ ᱧᱟᱢᱚᱜ ᱠᱟᱱᱟ᱾ ᱟᱯᱮ ᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱦᱚᱲ ᱠᱚ ᱵᱟᱲᱟᱭ ᱫᱟᱲᱮᱭᱟᱜ ᱢᱟ ᱟᱵᱚ ᱥᱟᱞᱟᱜ ᱚᱠᱟ ᱞᱮᱠᱟ ᱵᱮᱵᱷᱟᱨ ᱦᱩᱭᱩᱜ ᱠᱟᱱᱟ᱾